ᱡᱚᱦᱟᱨ ᱜᱮ, ᱤᱧ ᱜᱮ ᱥᱤᱛᱟᱹᱨᱟᱱᱤ ᱦᱟᱸᱥᱫᱟ, ᱤᱧᱟᱹᱜ ᱚᱯᱷᱤᱥᱤᱭᱟᱞ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱱᱟᱜ ᱠᱷᱟᱱ ᱱᱚᱣᱟ ᱡᱟᱦᱟᱸ ᱥᱟᱞᱵᱚᱱᱤ ᱟᱹᱛᱩ ᱦᱮᱡ ᱦᱩᱭ ᱠᱟᱱᱟ, ᱟᱨ ᱱᱚᱰᱮ ᱱᱩᱭ ᱫᱟᱹᱭ ᱥᱟᱞᱟᱜ ᱧᱟᱯᱟᱢ ᱦᱩᱭ ᱠᱟᱱᱟ᱾ ᱟᱨ ᱱᱩᱭ ᱫᱟᱹᱭ ᱠᱟᱹᱴᱤᱡ ᱩᱯᱨᱩᱢᱮ ᱞᱟᱹᱭᱟ ᱟᱨ ᱪᱮᱫ ᱠᱚᱭ ᱪᱤᱠᱟᱹᱭᱟ, ᱟᱨ ᱚᱱᱟᱜᱮ ᱪᱚᱞᱚ ᱟᱸᱡᱚᱢ ᱛᱟᱵᱚᱱ ᱯᱮ᱾ ᱱᱚᱣᱟ ᱫᱚ ᱦᱩᱭᱩᱜ ᱠᱟᱱᱟ ᱯᱚᱥᱪᱤᱢ ᱢᱮᱫᱽᱱᱤᱯᱩᱨ ᱥᱟᱞᱵᱚᱱᱤ ᱵᱞᱚᱠ ᱨᱮᱱᱟᱜ ᱟᱥᱢᱟᱱᱪᱚᱠ ᱟᱹᱛᱩ᱾ ᱱᱚᱣᱟ ᱫᱚ ᱵᱤᱫᱩ ᱪᱟᱸᱫᱟᱱ ᱡᱟᱦᱮᱨ ᱜᱚᱰᱟ᱾ ᱟᱨ ᱤᱧᱟᱹᱜ ᱚᱲᱟᱜ ᱫᱚ ᱦᱩᱭᱩᱜ ᱠᱟᱱᱟ ᱱᱚᱣᱟ ᱵᱞᱚᱠ ᱨᱮᱱᱟᱜ ᱜᱮ ᱵᱤᱨᱵᱷᱟᱱᱯᱩᱨ ᱟᱹᱛᱩ ᱨᱮ᱾ ᱤᱧᱟᱹᱜ ᱧᱩᱛᱩᱢ ᱫᱚ ᱞᱚᱠᱠᱷᱤ ᱢᱟᱱᱰᱤ᱾ ᱟᱪᱪᱷᱟ᱾ ᱛᱚ ᱤᱧ ᱫᱚ ᱢᱤᱫᱴᱟᱝ ᱥᱚᱢᱟᱡᱽ ᱥᱩᱥᱟᱹᱨᱤᱭᱟᱹ ᱠᱟᱹᱱᱟᱹᱧ, ᱟᱨ ᱥᱚᱢᱟᱡᱽ ᱥᱩᱥᱟᱹᱨᱤᱭᱟᱹ ᱥᱟᱶᱛᱮ ᱠᱟᱹᱴᱤᱡ ᱤᱧ ᱚᱞᱟ᱾ ᱟᱨ ᱱᱩᱭ ᱡᱟᱦᱟᱸᱭ ᱦᱟᱛᱟᱣᱮᱫ ᱛᱤᱧ ᱤᱱᱴᱟᱨᱵᱷᱤᱭᱩ ᱠᱚ, ᱩᱱᱤᱭᱟᱜ ᱢᱟ ᱫᱚᱢᱮ ᱥᱮᱨᱮᱧ ᱟᱸᱡᱚᱢ ᱠᱟᱜ ᱛᱟᱭ᱾ ᱛᱚ ᱤᱧ ᱦᱚᱸ ᱚᱱᱟ ᱦᱚᱛᱮᱡ ᱛᱮ ᱢᱤᱫᱴᱟᱝ, ᱤᱧ ᱦᱚᱸ ᱠᱤᱱᱛᱩ ᱥᱮᱨᱮᱧ ᱫᱚᱧ ᱵᱟᱰᱟᱭᱟ, ᱵᱟᱝ ᱜᱟᱱᱚᱜ ᱛᱤᱧ ᱨᱮᱦᱚᱸ ᱛᱚᱵᱮᱧ ᱞᱟᱹᱭ ᱜᱮᱭᱟ ᱛᱮᱦᱮᱧ ᱫᱚ ᱥᱮᱨᱮᱧ ᱫᱚ ᱢᱤᱫᱴᱟᱝ᱾ ᱛᱟᱦᱞᱮ ᱢᱤᱫᱴᱟᱝ ᱥᱮᱨᱮᱧ ᱞᱮᱜᱮ, ᱫᱚᱝ ᱥᱮᱨᱮᱧ ᱜᱮ᱾ ᱦᱮᱸ᱾ ᱟᱵᱚ ᱥᱟᱱᱛᱟᱲ ᱡᱟᱹᱛᱤ ᱜᱚᱴᱟ ᱪᱷᱤᱛᱤᱨ ᱵᱤᱛᱤᱨ, ᱜᱚᱴᱟ ᱱᱟᱢᱟᱞ ᱵᱟᱡᱟᱨ ᱜᱩᱛᱤ ᱫᱟᱹᱥᱤ᱾ ᱜᱚᱴᱟ ᱱᱟᱢᱟᱞ ᱵᱟᱡᱟᱨ ᱜᱩᱛᱤ ᱫᱟᱹᱥᱤ᱾ ᱟᱹᱲᱤᱡ ᱟᱠᱟᱱ ᱵᱟᱹᱛᱤ ᱱᱤᱪᱟᱹᱲ ᱟᱠᱟᱱ ᱡᱟᱹᱛᱤ, ᱛᱟᱭᱱᱚᱢ ᱟᱠᱟᱱᱟ ᱵᱚᱱ ᱟᱹᱫᱤᱵᱟᱹᱥᱤ᱾ ᱛᱟᱭᱱᱚᱢ ᱟᱠᱟᱱᱟ ᱵᱚᱱ ᱟᱹᱫᱤᱵᱟᱹᱥᱤ᱾ ᱟᱹᱲᱤᱡ ᱟᱠᱟᱱ ᱵᱟᱹᱛᱤ ᱫᱮᱵᱚᱱ ᱢᱟᱨᱥᱟᱞ ᱛᱟᱵᱚᱱ, ᱛᱟᱭᱱᱚᱢ ᱟᱠᱟᱱ ᱡᱟᱹᱛᱤ ᱫᱮᱵᱚᱱ ᱞᱟᱦᱟ᱾ ᱛᱟᱭᱱᱚᱢ ᱟᱠᱟᱱ ᱡᱟᱹᱛᱤ ᱫᱮᱵᱚᱱ ᱞᱟᱦᱟ᱾ ᱤᱧ ᱫᱚ ᱢᱤᱫᱴᱟᱝ ᱚᱱᱚᱬᱦᱤᱭᱟᱹ ᱠᱟᱹᱱᱟᱹᱧ ᱟᱨ ᱵᱟᱝᱞᱟ ᱛᱮᱦᱚᱧ ᱚᱞᱟ᱾ ᱤᱧᱟᱹᱜ ᱫᱚ ᱱᱚᱜᱼᱚᱭ ᱡᱟᱱᱩᱣᱟᱨᱤ ᱨᱮᱱᱟᱜ 2026 ᱡᱟᱱᱩᱣᱟᱨᱤ ᱵᱳᱭᱢᱮᱞᱟ ᱨᱮ, ᱢᱮᱫᱽᱱᱤᱯᱩᱨ ᱵᱳᱭᱢᱮᱞᱟ ᱨᱮ ᱤᱧᱟᱹᱜ ᱢᱤᱫᱴᱟᱝ ᱵᱟᱝᱞᱟᱛᱮ ᱠᱟᱵᱽᱵᱚ ᱜᱨᱚᱱᱛᱷᱚ ᱩᱪᱷᱟᱹᱱ ᱮᱱ ᱛᱤᱧᱟᱹ᱾ ᱤᱧᱟᱹᱜ ᱠᱟᱵᱽᱵᱚ ᱜᱨᱚᱱᱛᱷᱚ ᱨᱮᱱᱟᱜ ᱧᱩᱛᱩᱢ ᱫᱚ ᱦᱩᱭᱩᱜ ᱠᱟᱱᱟ ᱠᱮᱭᱟ ᱯᱷᱩᱞᱮᱨ ᱵᱟᱸᱥᱤ᱾ ᱟᱨ ᱤᱧᱟᱹᱜ ᱥᱟᱱᱛᱟᱲᱤ ᱛᱮᱦᱚᱸ ᱵᱳᱭ ᱢᱮᱱᱟᱜ ᱛᱤᱧᱟᱹ᱾ ᱤᱧᱟᱹᱜ ᱥᱟᱱᱛᱟᱲᱤ ᱛᱮ ᱡᱟᱦᱟᱸᱭ ᱚᱱᱚᱬᱦᱮ ᱯᱩᱛᱷᱤ, ᱤᱧᱟᱹᱜ ᱚᱱᱚᱬᱦᱮ ᱯᱩᱛᱷᱤ ᱨᱮᱱᱟᱜ ᱧᱩᱛᱩᱢ ᱫᱚ ᱦᱩᱭᱩᱜ ᱠᱟᱱᱟ ᱛᱩᱠᱟᱹ᱾ ᱟᱨ ᱚᱱᱟ ᱢᱤᱫᱴᱟᱝ, ᱚᱱᱟ ᱦᱚᱛᱮᱡ ᱛᱮ ᱥᱟᱱᱛᱟᱲ ᱛᱮ ᱚᱱᱚᱬᱦᱮ ᱜᱮ ᱢᱤᱫᱴᱟᱝ ᱤᱧ ᱞᱟᱹᱭ ᱞᱮᱜᱮ ᱛᱟᱦᱚᱞᱮ᱾ ᱚᱱᱚᱬᱦᱮ ᱫᱚ ᱦᱩᱭᱩᱜ ᱠᱟᱱᱟ ᱛᱤᱨᱞᱟᱹ ᱡᱤᱭᱚᱱ᱾ ᱟᱹᱜᱩ ᱞᱤᱫᱟᱹᱧᱟᱢ ᱯᱷᱟᱹᱜᱩᱱ ᱵᱚᱸᱜᱟ, ᱛᱩᱢᱫᱟᱜ ᱴᱟᱢᱟᱠ ᱤᱫᱤ ᱠᱟᱛᱮ, ᱪᱟᱞᱟᱣ ᱞᱮᱱᱟ ᱠᱚ ᱵᱟᱹᱨᱭᱟᱹᱛ ᱠᱚ ᱢᱟᱹᱡᱷᱤ ᱜᱚᱰᱮᱛ ᱟᱛᱮ᱾ ᱮᱢᱟᱫᱤᱧᱟᱢ ᱠᱤᱭᱟᱹ ᱥᱤᱸᱫᱩᱨ ᱢᱮᱲᱦᱮᱫ ᱥᱟᱠᱚᱢ ᱛᱤᱨᱮ, ᱪᱟᱸᱫᱚ ᱤᱯᱤᱞ ᱥᱟᱹᱠᱷᱤ ᱠᱟᱛᱮ ᱫᱤᱥᱚᱢ ᱦᱚᱲ ᱥᱟᱢᱟᱝ ᱨᱮ᱾ ᱮᱱᱮᱡ ᱞᱮᱫᱟ ᱠᱚ ᱠᱩᱲᱤ ᱠᱚᱲᱟ ᱛᱤᱱᱟᱹᱜ ᱨᱟᱹᱥᱠᱟᱹ ᱠᱟᱛᱮ, ᱮᱱᱮᱡ ᱞᱮᱫᱟ ᱠᱚ ᱵᱟᱞᱟ ᱥᱟᱠᱟ ᱫᱷᱩᱲᱤ ᱯᱟᱥᱠᱟ ᱛᱮ᱾ ᱵᱟᱯᱞᱟ ᱠᱟᱹᱢᱤ ᱯᱟᱨᱚᱢᱮᱱᱟ, ᱡᱷᱚᱛᱚᱢ ᱦᱚᱲ ᱠᱚ ᱪᱟᱞᱟᱣᱮᱱ, ᱟᱞᱟᱝ ᱜᱮᱞᱟᱝ ᱛᱟᱦᱮᱸᱭᱮᱱᱟ, ᱡᱷᱚᱛᱚᱢ ᱦᱚᱲ ᱠᱚ ᱪᱟᱞᱟᱣᱮᱱ᱾ ᱢᱤᱫ ᱥᱮᱨᱢᱟ ᱪᱟᱞᱟᱣ ᱛᱟᱭᱚᱢ ᱦᱮᱡ ᱮᱱᱟᱭ ᱵᱟᱹᱵᱩ, ᱩᱱᱫᱚ ᱟᱫᱚ ᱥᱟᱱᱟᱢ ᱠᱷᱚᱱᱟᱜ ᱫᱚᱦᱚᱧ ᱠᱟᱱᱟᱢ ᱠᱟᱹᱵᱩ᱾ ᱫᱟᱬᱟᱱ ᱠᱟᱱᱟᱢ ᱦᱟᱴ ᱯᱚᱨᱚᱵᱽ, ᱡᱟᱨᱯᱟᱭᱮᱫᱟᱢ ᱯᱟᱹᱣᱨᱟᱹ ᱦᱟᱺᱰᱤ, ᱫᱟᱬᱟᱱ ᱠᱟᱱᱟᱢ ᱦᱟᱴ ᱯᱚᱨᱚᱵᱽ, ᱜᱚᱴᱟ ᱯᱚᱨᱚᱵᱽ ᱴᱟᱺᱰᱤ᱾ ᱠᱩᱠᱞᱤᱧ ᱫᱚᱦᱚ ᱞᱮᱠᱷᱟᱱ ᱨᱩᱣᱟᱹᱲᱟᱢ ᱛᱤᱥ ᱠᱚᱛᱮ? ᱛᱮᱞᱟ ᱫᱚᱧ ᱧᱟᱢ ᱨᱩᱣᱟᱹᱲᱟ ᱯᱚᱨᱚᱵᱽ ᱪᱟᱵᱟ ᱠᱟᱛᱮ᱾ ᱵᱟᱹᱵᱩᱭ ᱨᱩᱣᱟᱹᱜ ᱥᱮᱸᱜᱮᱫ ᱥᱮᱸᱜᱮᱫ, ᱚᱲᱟᱜ ᱨᱮ ᱵᱟᱹᱱᱩᱜ ᱠᱟᱹᱣᱰᱤ, ᱠᱷᱟᱹᱞᱤ ᱢᱤᱫᱴᱟᱝ ᱢᱮᱱᱟᱭᱟ ᱦᱚᱯᱚᱱ ᱥᱤᱢ ᱥᱟᱺᱰᱤ᱾ ᱠᱷᱟᱹᱞᱤ ᱢᱤᱫᱴᱟᱝ ᱢᱮᱱᱟᱭᱟ ᱦᱚᱯᱚᱱ ᱥᱤᱢ ᱥᱟᱺᱰᱤ᱾ ᱵᱤᱨ ᱨᱮ ᱡᱚᱠᱷᱚᱱ ᱥᱮᱸᱜᱮᱞ ᱡᱳᱞᱳᱜ, ᱫᱤᱥᱚᱢ ᱦᱚᱲ ᱠᱚ ᱧᱮᱞᱟ, ᱤᱧᱟᱹᱜ ᱢᱚᱱᱮ ᱨᱮ ᱥᱮᱸᱜᱮᱞ ᱡᱳᱞᱳᱜ, ᱚᱠᱚᱭ ᱫᱚᱭ ᱧᱮᱞᱟ? ᱤᱧᱟᱹᱜ ᱚᱱᱚᱬᱦᱮ ᱚᱱᱟ ᱯᱩᱛᱷᱤ ᱨᱮᱜᱮ ᱚᱞ ᱟᱠᱟᱫᱟ᱾ ᱟᱹᱰᱤ ᱪᱮᱦᱨᱟ ᱚᱱᱚᱬᱦᱮ, ᱟᱹᱰᱤᱧ ᱠᱩᱥᱤᱭᱟᱫᱟ᱾ ᱟᱨ ᱛᱮᱦᱮᱧ ᱱᱚᱰᱮ ᱮᱱᱛᱮᱫ ᱡᱟᱦᱟᱸ ᱵᱤᱫᱩ ᱪᱟᱸᱫᱟᱱ ᱵᱚᱸᱜᱟ ᱵᱩᱨᱩ ᱮᱱᱛᱮᱫ ᱦᱩᱭᱮᱱᱟ, ᱟᱨ ᱫᱤᱫᱤ, ᱱᱚᱣᱟ ᱫᱚ ᱢᱟᱱᱮ ᱟᱢ ᱛᱤᱱᱟᱹᱜ ᱜᱟᱱ, ᱢᱟᱱᱮ ᱚᱠᱟ ᱞᱮᱠᱟᱢ ᱧᱮᱞ ᱮᱫᱟ? ᱵᱚᱸᱜᱟ ᱵᱩᱨᱩ ᱫᱚ ᱱᱚᱣᱟ ᱫᱚ ᱞᱟᱦᱟ ᱠᱷᱚᱱᱟᱜ ᱢᱟ ᱜᱤᱫᱽᱨᱟᱹ ᱠᱷᱚᱱᱤᱧ ᱧᱮᱞ ᱟᱹᱜᱩ ᱠᱟᱫ, ᱵᱚᱸᱜᱟ ᱵᱩᱨᱩ ᱫᱚ ᱱᱚᱣᱟ ᱵᱚᱸᱜᱟ ᱵᱩᱨᱩ ᱞᱮᱠᱟ ᱫᱚ ᱛᱤᱥ ᱦᱚᱸ ᱵᱟᱹᱧ ᱟᱸᱡᱚᱢ ᱠᱟᱫᱟ, ᱟᱭᱳ ᱵᱟᱵᱟ ᱴᱷᱮᱱ, ᱦᱟᱯᱲᱟᱢ ᱠᱚᱴᱷᱮᱱ ᱛᱤᱥ ᱜᱮ ᱵᱟᱹᱧ ᱧᱮᱞ ᱠᱟᱫᱟ᱾ 2006 ᱥᱟᱞ ᱨᱮ ᱡᱚᱠᱷᱚᱱ ᱱᱚᱰᱮ ᱢᱤᱫᱴᱟᱝ ᱞᱟᱹᱭ ᱠᱮᱫᱟ, ᱡᱟᱦᱟᱸᱭ ᱱᱤᱛᱚᱜ ᱵᱚᱨᱛᱚᱢᱟᱱ ᱯᱩᱡᱟᱹᱨᱤ ᱡᱟᱦᱟᱸᱭ ᱢᱮᱱᱟᱭᱟ, ᱩᱱᱤ ᱞᱟᱹᱭ ᱠᱮᱫᱟᱭ ᱡᱮ ᱪᱮᱫᱟᱜ ᱵᱤᱫᱩ ᱪᱟᱸᱫᱟᱱ ᱢᱮᱱᱛᱮ ᱪᱮᱛᱟ ᱢᱤᱫᱴᱟᱝ ᱵᱚᱸᱜᱟ ᱵᱩᱨᱩ ᱢᱮᱱᱟᱭᱟ, ᱚᱱᱟ ᱫᱚᱠᱚ ᱡᱷᱟᱲᱜᱨᱟᱢ ᱚᱠᱟ ᱤᱭᱟᱹ ᱨᱮᱠᱚ ᱵᱚᱸᱜᱟᱭᱟ, ᱛᱚ ᱟᱵᱚ ᱦᱚᱸ ᱱᱚᱰᱮ ᱵᱚᱱ ᱵᱚᱸᱜᱟᱭᱟ᱾ ᱡᱷᱟᱲᱜᱨᱟᱢ ᱢᱟᱱᱮ ᱡᱷᱟᱲᱜᱨᱟᱢ ᱢᱟᱱᱮ ᱫᱚᱦᱤᱡᱩᱲᱤ ᱫᱚ ᱵᱟᱝ ᱠᱟᱱᱟ, ᱡᱷᱟᱲᱜᱨᱟᱢ ᱨᱮᱱᱟᱜ ᱪᱮᱫ ᱰᱟᱹᱦᱤ ᱨᱮᱠᱚ ᱵᱚᱸᱜᱟᱭᱟ, ᱱᱤᱭᱟᱹ ᱢᱩᱦᱩᱨᱛᱮ ᱵᱮᱛᱠᱩᱸᱫᱽᱨᱤ, ᱵᱮᱛᱠᱩᱸᱫᱽᱨᱤ ᱰᱟᱹᱦᱤ ᱨᱮ ᱨᱮᱠᱚ ᱵᱚᱸᱜᱟᱭᱟ᱾ ᱛᱚ ᱟᱵᱚ ᱦᱚᱸ ᱱᱚᱝᱠᱟ ᱵᱚᱱ ᱵᱚᱸᱜᱟᱭᱟ᱾ ᱛᱚ ᱚᱱᱠᱟ ᱢᱤᱫᱴᱟᱝ ᱱᱚᱰᱮ ᱤᱭᱟᱹ ᱠᱚᱞᱮ ᱫᱩᱲᱩᱵ ᱮᱱᱟ, ᱱᱚᱰᱮ ᱵᱮᱸᱜᱟᱲ ᱠᱚᱪᱟ ᱠᱮᱫ ᱞᱮ ᱡᱷᱚᱛᱚ ᱦᱚᱲ ᱛᱮ ᱱᱚᱣᱟ ᱯᱟᱥᱟᱯᱟᱥᱤ ᱟᱛᱳ ᱨᱮᱱ ᱠᱚᱨᱮ᱾ ᱱᱚᱰᱮ ᱢᱤᱫᱴᱟᱝ ᱥᱠᱩᱞ ᱢᱮᱱᱟᱜᱼᱟ, ᱱᱚᱣᱟ ᱥᱠᱩᱞ ᱨᱮᱜᱮ, ᱱᱚᱣᱟ ᱯᱨᱟᱭᱢᱟᱨᱤ ᱥᱠᱩᱞ ᱨᱮᱜᱮᱧ ᱚᱞᱚᱜ ᱤᱧ ᱥᱮᱬᱟ ᱟᱠᱟᱫᱟ ᱤᱧ ᱦᱚᱸ᱾ ᱟᱨ ᱚᱱᱠᱟᱭ ᱞᱟᱹᱭ ᱠᱮᱜᱼᱟ, ᱟᱫᱚ ᱵᱚᱸᱜᱟ ᱵᱩᱨᱩ ᱫᱚ ᱱᱟᱜ ᱠᱷᱟᱱ ᱟᱫᱚ ᱡᱷᱚᱛᱚ ᱦᱚᱲ ᱠᱚ ᱚᱱᱠᱟ ᱞᱮᱠᱟᱛᱮ ᱦᱮᱡ ᱮᱱᱟ, ᱛᱚ ᱢᱤᱫᱴᱟᱝ ᱵᱟᱝ ᱧᱮᱞ ᱟᱠᱟᱱ ᱨᱮᱦᱚᱸ ᱟᱭᱳ ᱵᱟᱵᱟ ᱴᱷᱮᱱ ᱥᱮ ᱦᱟᱯᱲᱟᱢ ᱠᱚᱴᱷᱮᱱ ᱱᱚᱣᱟ ᱫᱚ ᱧᱮᱞ ᱵᱟᱝ ᱦᱩᱭ ᱟᱠᱟᱱ ᱜᱮᱭᱟ᱾ ᱟᱫᱚ ᱠᱚᱨᱟᱣ ᱠᱮᱫᱟ ᱠᱚ, ᱟᱞᱮ ᱦᱚᱸᱞᱮ ᱠᱚᱨᱟᱣ, ᱚᱱᱟ ᱤᱧ ᱦᱚᱸ ᱥᱟᱶᱛᱮᱧ ᱛᱟᱦᱮᱸᱭᱮᱱᱟ, ᱛᱟᱦᱮᱸᱭᱮᱱᱟᱹᱧ᱾ ᱟᱫᱚ ᱱᱟᱜ ᱠᱷᱟᱱ ᱟᱨᱚ ᱫᱷᱚᱨᱚᱢ ᱛᱚ ᱢᱤᱫᱴᱟᱝ ᱫᱷᱚᱨᱚᱢ ᱜᱟᱲ ᱛᱚ ᱵᱤᱨ ᱵᱩᱨᱩ ᱨᱮᱜᱮ ᱡᱟᱦᱟᱸ ᱨᱮᱜᱮ ᱥᱟᱱᱛᱟᱲ ᱠᱚ ᱫᱷᱚᱨᱚᱢ ᱜᱟᱲᱟ, ᱡᱟᱦᱟᱸ ᱜᱮ ᱚᱱᱟ ᱫᱚ ᱵᱤᱫᱩ ᱪᱟᱸᱫᱟᱱ ᱡᱟᱦᱟᱸ ᱵᱚᱸᱜᱟ ᱵᱩᱨᱩ ᱫᱚ ᱛᱚᱨᱠᱚ ᱵᱤᱛᱚᱨᱠᱚ ᱨᱮ ᱡᱟᱦᱟᱸ ᱠᱤᱱ ᱪᱟᱞᱟᱜ ᱵᱟᱹᱠᱤᱱ, ᱚᱱᱟ ᱢᱟᱨᱟᱝ ᱠᱟᱛᱷᱟ, ᱢᱟᱨᱟᱝ ᱠᱟᱛᱷᱟ ᱫᱚ ᱦᱩᱭᱩᱜ ᱠᱟᱱᱟ ᱡᱟᱦᱟᱸ ᱨᱮ ᱥᱩᱱᱩᱢ ᱥᱤᱸᱫᱩᱨ ᱵᱚᱱ ᱚᱡᱚᱜᱟ ᱵᱤᱨ ᱜᱚᱰᱟ ᱨᱮ ᱥᱮ ᱵᱤᱨ ᱵᱟᱹᱭᱦᱟᱹᱲ ᱠᱚᱨᱮ, ᱵᱤᱨ ᱠᱚᱨᱮ, ᱛᱚ ᱚᱱᱟ ᱫᱚ ᱵᱚᱸᱜᱟ ᱞᱮᱠᱟ ᱜᱮᱵᱚᱱ ᱢᱤᱫᱴᱟᱝ ᱵᱚᱱ ᱢᱟᱱᱟᱣᱟᱵᱚᱱ᱾ ᱫᱟᱨᱮ ᱯᱟᱞᱟ ᱠᱚ ᱢᱮᱱᱟᱜᱼᱟ, ᱡᱤᱣᱤ ᱫᱚ ᱢᱮᱱᱟᱜᱼᱟ ᱫᱟᱨᱮ ᱨᱮᱱᱟᱜ ᱫᱚ, ᱚᱱᱟ ᱫᱚ ᱟᱹᱰᱤ ᱥᱟᱹᱨᱤ ᱠᱟᱛᱷᱟ᱾ ᱥᱟᱹᱨᱤ ᱥᱟᱨᱡᱚᱢ, ᱦᱮᱸ, ᱥᱟᱹᱨᱤ ᱥᱟᱨᱡᱚᱢ ᱫᱟᱨᱮ ᱜᱮ᱾ ᱟᱨ ᱚᱱᱟ ᱥᱟᱶ ᱥᱟᱶᱛᱮ ᱤᱧᱟᱹᱜ ᱫᱚ ᱱᱚᱰᱮ ᱦᱮᱡ ᱨᱮᱱᱟᱜ ᱛᱮᱦᱮᱧ ᱨᱮᱱᱟᱜ ᱫᱚ ᱠᱟᱱ ᱛᱤᱧᱟᱹ, ᱟᱵᱚᱭᱤᱡ ᱡᱚᱠᱷᱚᱱ ᱫᱨᱳᱯᱚᱫᱤ ᱢᱩᱨᱢᱩ ᱡᱚᱠᱷᱚᱱ ᱨᱟᱥᱴᱨᱚᱯᱚᱛᱤ ᱦᱚᱛᱮᱡ ᱛᱮ ᱵᱷᱳᱴ ᱨᱮ ᱛᱤᱸᱜᱩ ᱞᱮᱱᱟᱭ, ᱚᱱᱟ ᱵᱷᱳᱴ ᱨᱮ ᱛᱤᱸᱜᱩ ᱦᱚᱛᱮᱡ ᱦᱚᱛᱮᱡ ᱛᱮ ᱤᱧ ᱫᱚ ᱫᱚᱢᱮᱧ ᱢᱚᱱᱮ ᱞᱮᱫ ᱜᱮᱭᱟ, ᱴᱷᱤᱠ ᱠᱟᱱ ᱛᱟᱦᱮᱸ ᱵᱷᱟᱨᱚᱛ ᱵᱚᱨᱥᱚ ᱨᱮᱱᱟᱜ ᱡᱟᱦᱟᱸ, ᱢᱟᱱᱮ, ᱢᱟᱨᱟᱝ ᱪᱮᱛᱟᱱ ᱨᱮᱱᱟᱜ ᱥᱚᱨᱵᱳᱪᱪᱚ ᱯᱚᱫᱽ ᱜᱮ ᱠᱟᱱᱟ ᱨᱟᱥᱴᱨᱚᱯᱚᱛᱤ ᱯᱚᱫᱽ, ᱢᱤᱫᱴᱟᱝ ᱥᱟᱱᱛᱟᱲ ᱠᱩᱲᱤ ᱤᱭᱟᱹᱭᱮᱫᱟ, ᱟᱹᱰᱤ ᱵᱷᱟᱜᱤᱧ ᱢᱚᱱᱮ ᱞᱮᱫᱼᱟ᱾ ᱛᱟᱨᱯᱚᱨ ᱚᱱᱟ ᱥᱟᱶᱛᱮᱧ ᱢᱚᱱᱮ ᱠᱮᱫᱼᱟ ᱱᱚᱰᱮᱧ ᱜᱚᱰ ᱡᱚᱦᱟᱨᱤᱧ ᱦᱮᱡ ᱞᱮᱱᱟ ᱮᱱ ᱦᱤᱞᱳᱜ ᱜᱮ, ᱡᱮ ᱦᱤᱞᱳᱜ ᱵᱷᱳᱴ ᱦᱩᱭᱩᱜ ᱠᱟᱱᱟ, ᱡᱮ ᱟᱪᱪᱷᱟ᱾ ᱫᱨᱳᱯᱚᱫᱤ ᱢᱩᱨᱢᱩ ᱡᱟᱛᱮ ᱱᱚᱣᱟ ᱵᱷᱳᱴ ᱨᱮ ᱡᱩᱫᱤ ᱡᱤᱛᱟᱹᱜ ᱟᱭ, ᱛᱟᱦᱚᱞᱮ ᱟᱢ ᱴᱷᱮᱱ ᱫᱚ ᱠᱤᱱᱛᱩ ᱡᱟᱦᱟᱸ ᱜᱮ ᱤᱧᱟᱹᱜ ᱫᱟᱲᱮ ᱛᱤᱧ, ᱚᱱᱟᱜᱮ ᱱᱚᱰᱮᱧ ᱟᱹᱜᱩ ᱦᱚᱴᱚ ᱠᱟᱜᱼᱟ, ᱥᱮ ᱟᱢ ᱴᱷᱮᱱ ᱱᱚᱰᱮ ᱱᱮᱦᱚᱨᱤᱧ ᱫᱚᱦᱚ ᱞᱮᱫᱼᱟ ᱡᱮ ᱫᱨᱳᱯᱚᱫᱤ ᱢᱩᱨᱢᱩ ᱫᱚ ᱡᱮᱱᱚ ᱨᱟᱥᱴᱨᱚᱯᱚᱛᱤ ᱨᱮ ᱡᱮᱱᱚ ᱡᱤᱛᱠᱟᱹᱨᱚᱜ ᱢᱟ, ᱧᱮᱧᱟᱢ ᱮᱢᱟᱹᱧ᱾ ᱦᱮᱸ᱾ ᱮᱸᱰᱮᱠᱷᱟᱱ ᱟᱞᱮ ᱦᱚᱸᱞᱮ ᱞᱟᱹᱭᱟ ᱡᱮ ᱟᱹᱞᱤᱧ ᱢᱤᱫᱴᱟᱝ ᱥᱟᱱᱛᱟᱲ ᱠᱩᱲᱤ ᱦᱚᱯᱚᱱ, ᱱᱚᱣᱟ ᱵᱷᱟᱨᱚᱛ ᱫᱤᱥᱚᱢ ᱫᱚ ᱟᱞᱮᱭᱟᱜ ᱠᱟᱱᱟ, ᱟᱨ ᱱᱩᱭ ᱟᱞᱮᱭᱤᱡ ᱥᱟᱱᱛᱟᱲ ᱠᱩᱲᱤ ᱢᱤᱫᱴᱟᱝ, ᱱᱩᱭ ᱫᱚ ᱨᱟᱥᱴᱨᱚᱯᱚᱛᱤ ᱠᱟᱱᱟᱭ, ᱡᱟᱦᱟᱸ ᱥᱚᱨᱵᱳᱪᱪᱚ ᱯᱚᱫᱽ ᱨᱤᱱᱤᱡ ᱚᱫᱷᱤᱠᱟᱨᱤ ᱠᱟᱱᱟᱭ᱾ ᱚᱱᱟ ᱫᱚ ᱚᱱᱟ ᱨᱟᱹᱥᱠᱟᱹ ᱦᱚᱛᱮᱡ ᱛᱮ, ᱟᱨ ᱥᱟᱹᱨᱤᱜᱮ ᱨᱟᱥᱴᱨᱚᱯᱚᱛᱤ ᱡᱤᱛᱟᱹᱣ ᱠᱟᱱᱟᱭ, ᱩᱱᱤ ᱧᱮᱞᱤᱧ ᱠᱟᱱ ᱠᱤᱝᱵᱟ ᱵᱟᱭ ᱧᱮᱞᱤᱧ ᱠᱟᱱ, ᱧᱮᱞᱤᱧ, ᱚᱱᱟ ᱫᱚ ᱠᱟᱛᱷᱟ ᱫᱚ ᱵᱟᱝ ᱠᱟᱱᱟ᱾ ᱵᱚᱸᱜᱟ ᱵᱩᱨᱩ ᱤᱧᱟᱹᱜ ᱠᱟᱛᱷᱟ ᱠᱚ ᱟᱸᱡᱚᱢ ᱟᱠᱟᱫᱟ, ᱥᱮ ᱤᱧ ᱚᱱᱟᱜᱮ ᱤᱧ ᱴᱷᱮᱱ ᱫᱚ ᱟᱹᱰᱤ ᱢᱟᱨᱟᱝ ᱯᱟᱹᱛᱭᱟᱹᱣ ᱠᱟᱱᱟ᱾ ᱟᱨ ᱚᱱᱟ ᱠᱷᱟᱹᱛᱤᱨ ᱛᱮᱜᱮ ᱤᱧ ᱱᱚᱰᱮᱧ ᱦᱮᱡ ᱟᱠᱟᱱᱟ᱾ ᱱᱚᱣᱟ ᱫᱚ ᱟᱨ ᱱᱤᱭᱟᱹ ᱫᱷᱟᱣ ᱜᱮᱢ ᱦᱮᱡ ᱟᱠᱟᱱᱟ ᱥᱮ ᱟᱨᱚ ᱞᱟᱦᱟᱢ ᱦᱮᱡ ᱟᱠᱟᱱᱟ? ᱤᱧ ᱫᱚ ᱯᱳᱭᱞᱳ ᱠᱷᱚᱱᱟᱜ ᱜᱮ ᱱᱚᱰᱮ ᱜᱤᱧ ᱛᱟᱦᱮᱸ ᱠᱟᱱ ᱫᱚ, ᱡᱮ ᱡᱚᱠᱷᱚᱱ ᱠᱷᱚᱱᱟᱜ ᱜᱮ ᱱᱚᱰᱮ ᱮᱛᱚᱦᱚᱵ ᱟᱠᱟᱱᱟ, ᱩᱱ ᱠᱷᱚᱱᱟᱜ ᱜᱤᱧ ᱛᱟᱦᱮᱸ ᱠᱟᱱᱟ᱾ ᱱᱚᱰᱮᱧ ᱦᱤᱡᱩᱜ ᱠᱟᱱ ᱫᱚ ᱵᱟᱝ, ᱱᱚᱰᱮ ᱮᱛᱚᱦᱚᱵ ᱠᱷᱚᱱᱟᱜ ᱜᱤᱧ ᱛᱟᱦᱮᱸ ᱠᱟᱱᱟ᱾ ᱟᱪᱪᱷᱟ, ᱛᱚ ᱤᱧ ᱫᱚ ᱢᱤᱫᱴᱟᱝ ᱠᱟᱹᱱᱟᱹᱧ, ᱱᱚᱣᱟ ᱫᱚ ᱤᱧ ᱫᱚ ᱢᱤᱫᱴᱟᱝ, ᱟᱵᱚ ᱡᱚᱠᱷᱚᱱ ᱵᱚᱱ ᱠᱮᱯᱪᱟᱨ ᱦᱚᱪᱚᱜᱼᱟ, ᱯᱚᱞᱤᱴᱤᱠᱮᱞᱤ ᱜᱮᱵᱚᱱ ᱛᱟᱦᱮᱱᱟ, ᱛᱚᱠᱷᱚᱱ ᱫᱚ ᱦᱟᱹᱱᱠᱩᱣᱟᱜ ᱡᱟᱸᱜᱟ ᱡᱚᱴᱮᱫ ᱟᱨ ᱱᱤᱛᱚᱜ ᱫᱚ ᱱᱩᱠᱩᱣᱟᱜ ᱡᱟᱸᱜᱟ ᱡᱚᱴᱮᱫ ᱚᱱᱠᱟ ᱵᱟᱹᱧ ᱠᱩᱥᱤᱭᱟᱜ ᱦᱚᱛᱮᱡ ᱛᱮ ᱢᱤᱫᱴᱟᱝ ᱢᱟᱱᱮ ᱢᱟᱱᱚᱥᱤᱠ ᱵᱮᱜᱟᱨ ᱨᱮ ᱦᱚᱛᱮᱡ ᱛᱮ ᱤᱧ ᱜᱮ ᱵᱟᱹᱧ ᱦᱤᱡᱩᱜ ᱜᱮᱭᱟ᱾ ᱵᱟᱹᱧ ᱦᱤᱡᱩᱜ ᱜᱮᱭᱟ᱾ ᱛᱮᱦᱮᱧ ᱫᱚ ᱵᱷᱟᱜᱮ ᱠᱟᱱ ᱜᱮᱭᱟ, ᱢᱤᱫᱴᱟᱝ ᱨᱚᱵᱤᱵᱟᱨ ᱦᱚᱸ ᱠᱟᱱᱟ, ᱵᱷᱟᱜᱮ ᱫᱤᱱ ᱜᱮ ᱠᱟᱱᱟ᱾ ᱦᱳᱭ, ᱟᱨ ᱦᱮᱸ, ᱚᱱᱟ ᱦᱚᱛᱮᱡ ᱛᱮᱦᱚᱸ ᱠᱟᱱ ᱜᱮᱭᱟ᱾ ᱟᱨ ᱱᱚᱣᱟ ᱫᱚ, ᱚᱱᱟ ᱫᱚᱧ ᱨᱚᱲ ᱵᱟᱲᱟ ᱟᱠᱟᱫᱼᱟ ᱚᱱᱟ ᱠᱟᱛᱷᱟ ᱨᱮᱫᱚ, ᱡᱩᱫᱤ ᱨᱟᱥᱴᱨᱚᱯᱚᱛᱤ ᱟᱨ ᱛᱚ ᱟᱨ ᱵᱟᱹᱧ ᱪᱟᱞᱟᱣ ᱫᱟᱲᱮᱭᱟᱜᱼᱟ ᱥᱮ, ᱟᱨ ᱤᱧᱟᱹᱜ ᱫᱚ ᱪᱟᱞᱟᱣ ᱨᱮᱱᱟᱜ ᱦᱚᱸ ᱫᱚᱨᱠᱟᱨ ᱵᱟᱹᱱᱩᱜ ᱛᱤᱧᱟᱹ᱾ ᱪᱟᱞᱟᱣ ᱨᱮᱱᱟᱜ ᱫᱚᱨᱠᱟᱨ ᱵᱟᱹᱱᱩᱜ ᱛᱤᱧᱟᱹ᱾ ᱤᱧ ᱫᱚ ᱚᱠᱟᱨᱮ ᱠᱟᱹᱢᱤ ᱜᱮ, ᱚᱠᱟᱴᱟᱜ ᱠᱟᱹᱢᱤ ᱞᱟᱹᱠᱛᱤ, ᱚᱸᱰᱮ ᱜᱮ ᱪᱟᱞᱟᱣ ᱵᱮᱥᱤᱧ ᱠᱩᱥᱤᱭᱟᱜᱼᱟ ᱟᱨᱠᱤ᱾ ᱟᱪᱪᱷᱟ, ᱦᱮᱸ᱾ ᱫᱟᱹᱭ, ᱛᱤᱱᱟᱹᱜ ᱜᱟᱱ ᱤᱭᱟᱹ ᱠᱚ ᱯᱩᱛᱷᱤ ᱠᱚᱢ ᱚᱞ ᱟᱠᱟᱫᱼᱟ? ᱤᱧᱟᱹᱜ ᱯᱩᱛᱷᱤ ᱫᱚ ᱱᱚᱜᱼᱚᱭ ᱤᱧ ᱞᱟᱹᱭ ᱠᱮᱫᱟ, ᱢᱤᱫᱴᱟᱝ ᱥᱟᱱᱛᱟᱲᱤ ᱛᱮ ᱚᱱᱚᱬᱦᱮ ᱯᱩᱛᱷᱤ ᱛᱩᱠᱟᱹ ᱛᱤᱧ, ᱟᱪᱪᱷᱟ᱾ ᱵᱟᱝᱞᱟ ᱛᱮ ᱠᱟᱵᱽᱵᱚ ᱜᱨᱚᱱᱛᱷᱚ, ᱚᱱᱟ ᱫᱚ ᱦᱩᱭᱩᱜ ᱠᱟᱱ ᱛᱤᱧᱟᱹ ᱠᱮᱭᱟ ᱯᱷᱩᱞᱮᱨ ᱵᱟᱸᱥᱤ᱾ ᱟᱨ ᱛᱟᱪᱷᱟᱲᱟ ᱤᱧᱟᱹᱜ ᱱᱚᱣᱟ ᱯᱩᱡᱟ ᱥᱚᱝᱠᱷᱟ ᱠᱚᱨᱮ ᱡᱟᱦᱟᱸ ᱠᱚ ᱩᱰᱩᱠᱚᱜᱼᱟ, ᱵᱟᱝᱞᱟ ᱛᱮ ᱩᱰᱩᱠᱚᱜ ᱠᱟᱱᱟ, ᱚᱱᱟ ᱠᱚᱨᱮ ᱫᱚᱧ ᱚᱞ ᱜᱮᱭᱟ᱾ ᱢᱟᱱᱮ ᱯᱚᱛᱨᱤᱠᱟ ᱠᱚᱨᱮ? ᱯᱚᱛᱨᱤᱠᱟ ᱠᱚᱨᱮ ᱫᱚ ᱤᱧ ᱫᱚᱧ ᱚᱞ ᱜᱮᱭᱟ᱾ ᱟᱨ ᱥᱚᱨᱠᱟᱨ ᱯᱟᱦᱴᱟ ᱠᱷᱚᱱᱟᱜ ᱯᱚᱛᱨᱤᱠᱟ ᱠᱚᱨᱮ ᱫᱚ ᱡᱟᱦᱟᱱᱟᱜ, ᱢᱟᱱᱮ, ᱵᱟᱝᱞᱟ ᱫᱤᱞᱞᱤ ᱥᱮᱫ ᱛᱮ ᱮᱠᱟᱰᱮᱢᱤ ᱨᱮᱱᱟᱜ ᱡᱟᱦᱟᱸ ᱨᱟᱡᱽᱡᱚ ᱨᱮᱱᱟᱜ ᱤᱭᱟᱹᱛᱮ, ᱚᱱᱟ ᱠᱚᱨᱮ ᱫᱚ ᱠᱚ ᱵᱟᱝᱞᱟ ᱛᱤᱧ ᱪᱟᱞᱟᱣ ᱠᱟᱱ ᱜᱮᱭᱟ᱾ ᱟᱪᱪᱷᱟ, ᱟᱪᱪᱷᱟ᱾ ᱛᱚ ᱟᱹᱰᱤ ᱟᱭᱢᱟ ᱥᱟᱨᱦᱟᱣ᱾ ᱟᱨ ᱚᱱᱟ ᱥᱟᱶᱛᱮ ᱤᱧ ᱫᱚ ᱯᱚᱥᱪᱤᱢ ᱵᱚᱝᱜᱚ ᱥᱚᱨᱠᱟᱨ ᱥᱚᱢᱟᱡᱽ ᱥᱩᱥᱟᱹᱨᱤᱭᱟᱹ ᱞᱮᱠᱟᱛᱮ 2023-24 ᱨᱮ ᱤᱧ ᱠᱤᱱᱛᱩ ᱥᱤᱨᱯᱟᱹ ᱮᱢ ᱠᱟᱣᱫᱤᱧᱟ ᱥᱤᱫᱩ ᱠᱟᱹᱱᱦᱩ ᱥᱢᱨᱤᱛᱤ ᱯᱩᱨᱚᱥᱠᱟᱨ᱾ ᱵᱟᱦ, ᱟᱹᱰᱤ ᱱᱟᱯᱟᱭ᱾ ᱦᱮᱸ᱾ ᱟᱹᱰᱤ ᱜᱚᱨᱚᱵᱽ ᱨᱮᱱᱟᱜ ᱠᱟᱛᱷᱟ ᱠᱟᱱᱟ᱾ ᱚᱱᱟ ᱥᱟᱶᱛᱮ ᱟᱨᱦᱚᱸ ᱢᱤᱫᱴᱟᱝ ᱠᱟᱛᱷᱟ, ᱱᱚᱣᱟ ᱰᱟᱹᱦᱤ ᱨᱮᱜᱮ, ᱱᱚᱣᱟ ᱠᱚᱢᱤᱭᱩᱱᱤᱴᱤ ᱦᱚᱞ ᱨᱮᱜᱮ ᱯᱚᱥᱪᱤᱢ ᱢᱮᱫᱽᱱᱤᱯᱩᱨ ᱡᱮᱞᱟ ᱯᱩᱞᱤᱥ ᱠᱷᱚᱱᱟᱜ ᱠᱤᱱᱛᱩ ᱚᱱᱟ ᱦᱚᱸ ᱠᱤᱱᱛᱩ ᱥᱟᱨᱦᱟᱣ ᱮᱢ ᱠᱟᱣᱫᱤᱧᱟ᱾ ᱟᱨᱦᱚᱸ ᱚᱱᱠᱟ ᱜᱮᱠᱚ ᱥᱟᱨᱦᱟᱣ ᱠᱟᱹᱫᱤᱧ ᱜᱮᱭᱟ ᱴᱩᱠ ᱴᱟᱠ ᱫᱚ᱾ ᱦᱮᱸ᱾ ᱚᱱᱟ ᱥᱟᱨᱦᱟᱣ ᱫᱚ ᱢᱟᱨᱟᱝ ᱠᱟᱛᱷᱟ ᱫᱚ ᱵᱟᱝ ᱠᱟᱱᱟ, ᱢᱟᱹᱱᱢᱤᱭᱟᱜ ᱠᱟᱹᱢᱤ ᱦᱩᱭᱩᱜᱼᱟ, ᱚᱱᱟᱜᱮ ᱢᱟᱨᱟᱝ ᱠᱟᱛᱷᱟ᱾ ᱢᱟᱨᱟᱝ ᱠᱟᱹᱢᱤ᱾ ᱦᱮᱸ, ᱟᱯᱮ ᱥᱟᱶ ᱱᱚᱰᱮ ᱦᱮᱡ ᱠᱟᱹᱢᱤ ᱧᱮᱞ ᱛᱮᱜᱮ ᱢᱟᱱᱮ ᱦᱚᱲ ᱫᱚᱭ ᱴᱷᱤᱠᱟᱹ ᱢᱮᱭᱟ ᱥᱮ, ᱦᱮᱸ, ᱴᱷᱟᱹᱣᱠᱟᱹ ᱢᱮᱭᱟ᱾ ᱟᱨ ᱱᱚᱰᱮ ᱦᱮᱡ ᱠᱟᱛᱮ ᱟᱯᱮ ᱠᱚ ᱥᱟᱶ ᱧᱟᱯᱟᱢ ᱦᱚᱛᱮᱡ ᱛᱮ ᱟᱹᱰᱤ ᱵᱮᱥᱤᱧ ᱵᱩᱡᱽ ᱠᱮᱫᱟ᱾ ᱤᱧ ᱯᱟᱦᱴᱟ ᱠᱷᱚᱱᱟᱜ ᱟᱹᱰᱤ ᱡᱚᱦᱟᱨ᱾ ᱟᱨᱦᱚᱸ ᱱᱚᱝᱠᱟ ᱜᱮᱵᱚᱱ ᱧᱟᱯᱟᱢ ᱢᱟ᱾ ᱟᱨ ᱤᱧ ᱯᱟᱦᱴᱟ ᱠᱷᱚᱱᱟᱜ ᱦᱚᱸ ᱫᱟᱹᱭ ᱟᱹᱰᱤ ᱟᱹᱰᱤ ᱥᱟᱨᱦᱟᱣ ᱥᱟᱶᱛᱮ ᱡᱚᱦᱟᱨ ᱛᱟᱦᱮᱸᱭᱮᱱᱟ᱾ ᱟᱨᱚ ᱛᱟᱭᱚᱢ ᱫᱟᱨᱟᱢ ᱵᱚᱱ ᱧᱟᱯᱟᱢᱚᱜᱼᱟ᱾ ᱴᱷᱤᱠ ᱜᱮᱭᱟ᱾